ᱪᱮᱫ ᱠᱚᱞᱤᱧ ᱞᱟᱹᱭᱟ, ᱪᱮᱫ ᱠᱚᱞᱤᱧ ᱫᱮᱠᱷᱟᱣ ᱟᱯᱮᱭᱟ ᱛᱟᱵᱚ, ᱪᱮᱫ ᱦᱚᱸ ᱵᱟᱹᱞᱤᱧ ᱪᱤᱠᱟᱹ ᱫᱟᱲᱮᱭᱟᱜ ᱠᱟᱱᱟ᱾ ᱟᱫᱚ ᱪᱮᱫ ᱠᱚᱞᱤᱧ ᱠᱟᱹᱢᱤ ᱠᱟᱱᱟ, ᱚᱱᱟ ᱠᱚᱜᱮ ᱠᱟᱛᱷᱟ ᱛᱮ ᱨᱮᱦᱚᱸ ᱵᱟᱲᱟᱭ ᱧᱚᱜ ᱠᱟᱜ ᱯᱮ᱾ ᱛᱮᱦᱮᱧ ᱦᱚᱸ ᱤᱱᱟᱹ ᱦᱤᱞᱳᱜ ᱞᱮᱠᱟᱜᱮ ᱡᱷᱟᱹᱱᱴᱤ ᱢᱟᱜ ᱞᱤᱧ ᱦᱮᱡ ᱟᱠᱟᱱᱟ᱾ ᱟᱫᱚ ᱚᱱᱟ ᱡᱷᱟᱹᱱᱴᱤ ᱢᱟᱜ ᱠᱚ ᱱᱟᱦᱟᱜ ᱞᱤᱧ ᱧᱮᱞ ᱦᱚᱪᱚ ᱵᱚᱱᱟ᱾ ᱟᱡ ᱦᱚᱸᱭ ᱢᱟᱜᱟ ᱟᱨ ᱤᱧ ᱦᱚᱸᱧ ᱢᱟᱜᱟ᱾ ᱱᱤᱛᱚᱜ ᱫᱚ ᱱᱚᱜᱼᱚ ᱱᱚᱝᱠᱟ ᱯᱩᱴᱩᱥ ᱜᱟᱡᱟᱲ ᱥᱮ ᱯᱟᱭᱟ ᱞᱟᱴᱟ ᱠᱟᱱᱟ᱾ ᱟᱞᱮ ᱥᱮᱫ ᱫᱚ ᱩᱛᱤ ᱥᱩᱛᱤ ᱯᱟᱭᱟ ᱞᱟᱴᱟ ᱢᱮᱱᱟᱜᱼᱟ᱾ ᱟᱨ ᱚᱠᱟ ᱫᱤᱥᱚᱢ ᱠᱚ ᱛᱟᱵᱚ ᱯᱟᱭᱟ ᱞᱟᱴᱟ ᱠᱚ ᱢᱮᱱᱟᱜᱼᱟ ᱪᱮ ᱵᱟᱝᱟ, ᱱᱤᱦᱟᱹᱛᱤ ᱠᱚᱢᱮᱱᱴ ᱨᱮᱯᱮ ᱚᱞᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ ᱟᱨ ᱤᱧ ᱵᱟᱹᱦᱩ ᱫᱚ ᱪᱤᱞᱤ ᱪᱚᱝ ᱧᱩᱛᱩᱢ ᱵᱟᱹᱧ ᱵᱟᱲᱟᱭᱟ᱾ ᱮᱴᱟᱜ ᱵᱷᱤᱰᱤᱭᱳ ᱠᱚᱨᱮ ᱛᱟᱵᱚᱧ ᱞᱟᱹᱭ ᱵᱟᱲᱟ ᱟᱠᱟᱫ ᱜᱮᱫᱚ, ᱚᱱᱟ ᱪᱤᱠᱟᱹ ᱛᱮᱦᱮᱧ ᱫᱚ ᱵᱟᱹᱧ ᱞᱟᱹᱭ ᱟᱯᱮ ᱠᱟᱱᱟ ᱛᱟᱵᱚ᱾ ᱱᱤᱛᱚᱜ ᱫᱚ ᱛᱟᱵᱚ ᱱᱚᱜᱼᱚ ᱱᱟ ᱜᱟᱡᱟᱲ ᱥᱮᱫ ᱞᱤᱧ ᱦᱮᱡ ᱮᱱᱟ᱾ ᱟᱫᱚ ᱡᱷᱟᱹᱱᱴᱤ ᱢᱟᱜ ᱠᱚᱞᱤᱧ ᱮᱦᱚᱵ ᱠᱮᱜᱼᱟ᱾ ᱡᱷᱟᱹᱱᱴᱤ ᱠᱚᱞᱤᱧ ᱢᱟᱜᱟ, ᱱᱚᱜᱼᱚ ᱱᱚᱝᱠᱟᱱᱟᱜ ᱠᱚᱞᱤᱧ ᱢᱟᱜᱮᱜᱼᱟ᱾ ᱥᱟᱥᱛᱟ ᱡᱷᱟᱹᱱᱴᱤ ᱢᱟ ᱵᱟᱭ ᱧᱟᱢᱚᱜ ᱠᱟᱱᱟ᱾ ᱟᱫᱚ ᱱᱚᱜᱼᱚ ᱱᱚᱝᱠᱟ ᱜᱟᱡᱟᱲ ᱵᱚᱞᱚ ᱠᱟᱛᱮ ᱢᱤᱫᱴᱟᱝ ᱢᱤᱫᱴᱟᱝ ᱞᱤᱧ ᱵᱟᱪᱷᱟᱣ ᱚᱰᱚᱠᱮᱜᱼᱟ᱾ ᱵᱟᱹᱦᱩ ᱦᱚᱸ ᱛᱟᱵᱚ ᱱᱤᱛᱚᱜ ᱫᱚ ᱱᱚᱜᱼᱚ ᱱᱚᱝᱠᱟ ᱢᱟᱜ ᱮ ᱪᱷᱩᱴᱟᱹᱣ ᱟᱠᱟᱱᱟ᱾ ᱩᱱᱤ ᱦᱚᱸ ᱚᱱᱟ ᱥᱩᱨ ᱨᱮ ᱢᱤᱫᱴᱟᱝ ᱜᱮ ᱛᱟᱵᱚ ᱧᱟᱢ ᱟᱠᱟᱫᱼᱟ, ᱢᱤᱫᱴᱟᱝ ᱜᱮ ᱢᱟᱜ ᱠᱮᱜᱼᱟ᱾ ᱱᱚᱜᱼᱚ ᱱᱚᱝᱠᱟ ᱛᱟᱵᱚ ᱜᱟᱡᱟᱲ ᱜᱟᱡᱟᱲ ᱠᱚᱨᱮ ᱢᱤᱫᱴᱟᱝ ᱵᱟᱨᱭᱟ ᱞᱤᱧ ᱢᱟᱜ ᱵᱟᱲᱟᱭᱮᱫᱼᱟ᱾ ᱚᱠᱟ ᱥᱮᱫ ᱛᱟᱵᱚ ᱪᱮᱫ ᱞᱮᱠᱟ ᱡᱷᱟᱹᱱᱴᱤ ᱠᱚᱵᱚ ᱮᱴᱮᱫᱟ, ᱪᱮᱫ ᱞᱮᱠᱟ ᱵᱚ ᱧᱟᱢᱟ, ᱱᱤᱦᱟᱹᱛᱤ ᱠᱚᱢᱮᱱᱴ ᱨᱮᱵᱚ ᱚᱞᱟ᱾ ᱱᱚᱣᱟ ᱫᱚ ᱵᱟᱹᱨᱩ ᱫᱟᱨᱮ ᱠᱟᱱᱟ᱾ ᱡᱟᱦᱟᱸᱭ ᱠᱚ ᱵᱟᱹᱨᱩ ᱡᱚᱢ ᱥᱟᱱᱟ ᱵᱚᱱ ᱠᱷᱟᱱ ᱟᱞᱮ ᱥᱮᱫ ᱵᱚ ᱦᱤᱡᱩᱜ ᱢᱟ ᱟᱨ ᱴᱷᱚᱸᱜᱟ ᱨᱮ ᱥᱚᱜᱚᱭ ᱠᱟᱛᱮ ᱵᱮᱥ ᱞᱮᱠᱟ ᱵᱚ ᱡᱚᱢᱟ᱾ ᱱᱤᱛᱚᱜ ᱫᱚ ᱛᱟᱵᱚ ᱡᱟᱦᱟᱸ ᱛᱤᱱᱟᱹᱜ ᱱᱟᱦᱟᱜ ᱡᱷᱟᱹᱱᱴᱤ ᱠᱚᱞᱤᱧ ᱢᱟᱜ ᱟᱠᱟᱫ ᱫᱚ, ᱚᱱᱟ ᱠᱚ ᱱᱟᱦᱟᱜ ᱞᱤᱧ ᱦᱚᱵᱚᱨ ᱚᱰᱚᱠ ᱞᱟᱹᱜᱤᱫ᱾ ᱚᱱᱟ ᱡᱷᱟᱹᱱᱴᱤ ᱫᱚ ᱛᱟᱵᱚ ᱱᱚᱜᱼᱚ ᱱᱚᱛᱮ ᱞᱤᱧ ᱯᱩᱸᱡᱤ ᱠᱟᱜᱼᱟ᱾ ᱱᱚᱜᱼᱚ ᱱᱚᱛᱮ ᱨᱮ ᱛᱟᱵᱚ ᱱᱚᱜᱼᱚᱭ ᱠᱚ, ᱱᱚᱜᱼᱚ ᱱᱚᱰᱮ ᱞᱤᱧ ᱯᱩᱸᱡᱤ ᱠᱟᱜᱼᱟ᱾ ᱟᱨ ᱠᱤᱪᱷᱤ ᱜᱟᱱ ᱫᱚ ᱱᱚᱰᱮ ᱞᱤᱧ ᱯᱩᱸᱡᱤ ᱟᱠᱟᱜᱼᱟ᱾ ᱱᱤᱛᱚᱜ ᱫᱚ ᱟᱫᱚ ᱱᱚᱣᱟ ᱫᱚᱞᱤᱧ ᱜᱚᱜ ᱚᱰᱚᱠᱟ᱾ ᱵᱟᱹᱦᱩ ᱫᱚ ᱛᱟᱵᱚᱭ ᱦᱚᱵᱚᱨ ᱠᱮᱜᱼᱟ, ᱢᱮᱫᱦᱟ ᱠᱚᱦᱚᱸ ᱵᱟᱭ ᱧᱮᱞᱚᱜ ᱠᱟᱱᱟ᱾ ᱢᱮᱫ ᱠᱚᱛᱟᱭ ᱚᱠᱟ ᱠᱚᱨᱮ ᱪᱚ ᱵᱟᱭ ᱧᱮᱞᱚᱜ ᱠᱟᱱᱟ᱾ ᱱᱩᱜᱼᱩᱭ ᱱᱚᱰᱮ ᱛᱟᱵᱚ ᱜᱩᱰᱩ ᱞᱮᱠᱟᱭ ᱠᱚᱭᱚᱜ ᱟᱠᱟᱫ᱾ ᱟᱫᱚ ᱤᱧ ᱦᱚᱧ ᱦᱚᱵᱚᱨ ᱠᱟᱛᱮᱧ ᱚᱰᱚᱠᱚᱜᱼᱟ᱾ ᱱᱚᱝᱠᱟ ᱛᱮᱜᱮ ᱞᱟᱝ ᱪᱟᱞᱟᱜᱼᱟ, ᱟᱹᱰᱤ ᱡᱳᱨ ᱚᱱᱟ ᱜᱟᱡᱟᱲ ᱛᱮᱫᱚ ᱦᱚᱴᱚᱨ ᱠᱟᱱᱟ, ᱛᱟᱹᱠᱤᱡᱚᱜ ᱠᱟᱱᱟ᱾ ᱪᱚᱞᱚ᱾ ᱤᱧ ᱦᱚᱵᱚᱨ ᱠᱟᱛᱮᱧ ᱚᱰᱚᱠᱚᱜᱼᱟ᱾ ᱵᱟᱹᱦᱩ ᱛᱟᱵᱚᱭ ᱜᱚᱜ ᱠᱮᱜᱼᱟ, ᱚᱰᱚᱠᱚᱜ ᱠᱟᱱᱟ, ᱟᱫᱚ ᱤᱧ ᱦᱚᱧ ᱜᱚᱜ ᱠᱟᱛᱮᱧ ᱚᱰᱚᱠᱚᱜᱼᱟ᱾ ᱢᱟᱹᱱᱢᱤ ᱡᱤᱵᱚᱱ ᱛᱟᱵᱚ ᱱᱩᱱᱟᱹᱜ ᱠᱚᱥᱴᱚᱣᱟ, ᱠᱷᱟᱹᱞᱤ ᱠᱟᱵᱟ ᱠᱩᱵᱩᱞᱤᱧ ᱢᱟᱜᱮᱜᱼᱟ ᱡᱷᱟᱹᱱᱴᱤ ᱠᱚ᱾ ᱱᱤᱱᱟᱹᱜ ᱱᱟᱦᱟᱜ ᱞᱤᱧ ᱢᱟᱜ ᱡᱚᱴᱟᱣ ᱠᱟᱜᱼᱟ, ᱱᱚᱣᱟ ᱫᱚ ᱱᱟᱦᱟᱜ ᱤᱧᱤᱧ ᱤᱫᱤᱭᱟ᱾ ᱳᱦ, ᱥᱩᱛᱤ ᱥᱩᱛᱤ ᱦᱟᱢᱟᱞ ᱠᱟᱱᱟ, ᱵᱮᱨᱮᱞ ᱜᱮᱫᱚ᱾ ᱱᱚᱣᱟ ᱱᱟᱦᱟᱜ ᱞᱤᱧ ᱛᱚᱞᱟ᱾ ᱟᱫᱚ ᱱᱚᱣᱟ ᱫᱚ ᱤᱧ ᱥᱩᱢᱩᱝ ᱜᱮ ᱱᱟᱦᱟᱜ ᱤᱧ ᱤᱫᱤᱭᱟ, ᱟᱡ ᱞᱟᱹᱜᱤᱫ ᱫᱚ ᱱᱟᱦᱟᱜ ᱟᱨᱚ ᱵᱷᱤᱱᱟᱹ ᱛᱮ ᱱᱟᱦᱟᱜ ᱞᱤᱧ ᱢᱟᱜᱟ᱾ ᱵᱟᱹᱦᱩ ᱵᱟᱹᱭᱥᱟᱹᱣ ᱪᱷᱩᱴᱟᱹᱣ ᱮᱱᱟ ᱛᱟᱵᱚ᱾ ᱵᱟᱹᱦᱩ ᱵᱟᱹᱭᱥᱟᱹᱣ ᱫᱚ ᱛᱚ ᱵᱟᱝᱟ, ᱡᱷᱟᱹᱱᱴᱤ ᱱᱟᱦᱟᱜ ᱞᱤᱧ ᱢᱟᱜ ᱟᱠᱟᱫ ᱫᱚ, ᱚᱱᱟ ᱡᱷᱟᱹᱱᱴᱤ ᱵᱟᱹᱭᱥᱟᱹᱣᱮᱫᱼᱟ, ᱵᱟᱠᱷᱟᱱ ᱢᱮᱱᱟ ᱵᱚ ᱵᱟᱹᱦᱩ ᱵᱟᱹᱭᱥᱟᱹᱣᱮᱫᱼᱟᱭ, ᱵᱟᱹᱦᱩ ᱵᱟᱹᱭᱥᱟᱹᱣ᱾ ᱵᱟᱹᱦᱩ ᱵᱟᱹᱭᱥᱟᱹᱣ ᱫᱚ ᱵᱟᱝᱟ, ᱡᱷᱟᱹᱱᱴᱤ ᱞᱤᱧ ᱢᱟᱜ ᱟᱠᱟᱫ ᱫᱚ, ᱚᱱᱟ ᱡᱷᱟᱹᱱᱴᱤ ᱵᱟᱹᱭᱥᱟᱹᱣᱮᱫᱼᱟ᱾ ᱚᱱᱠᱟ ᱟᱹᱰᱤ ᱡᱳᱨᱥᱳᱨ ᱪᱷᱩᱴᱟᱹᱣ ᱠᱟᱱᱟ, ᱚᱱᱟ ᱟᱡ ᱡᱟᱦᱟᱸ ᱱᱟᱦᱟᱜ ᱮ ᱫᱤᱯᱤᱞᱟ, ᱚᱱᱟ ᱱᱟᱦᱟᱜ ᱮ ᱵᱟᱹᱭᱥᱟᱹᱣᱮᱫᱼᱟ᱾ ᱟᱫᱚ ᱤᱧ ᱦᱚᱸ ᱛᱟᱵᱚᱧ ᱵᱟᱹᱭᱥᱟᱹᱣᱟ, ᱵᱟᱹᱭᱥᱟᱹᱣ ᱞᱮᱠᱷᱟᱱ ᱥᱟᱢᱴᱟᱣ ᱥᱟᱺᱦᱤᱡ ᱛᱟᱦᱮᱱᱟ᱾ ᱟᱫᱚ ᱵᱟᱹᱭᱥᱟᱹᱣ ᱠᱟᱛᱮ ᱞᱤᱧ ᱛᱚᱞᱟ᱾ ᱢᱤᱢᱤᱫᱴᱟᱝ ᱵᱟᱵᱟᱨᱭᱟ ᱥᱟᱵ ᱠᱟᱛᱮ ᱛᱟᱵᱚᱧ ᱵᱟᱹᱭᱥᱟᱹᱣᱮᱫᱼᱟ ᱤᱧ ᱦᱚᱸ᱾ ᱱᱚᱜᱼᱚ ᱱᱚᱝᱠᱟ ᱵᱟᱹᱭᱥᱟᱹᱣ ᱧᱚᱜ ᱠᱟᱛᱮ ᱠᱷᱟᱱ ᱥᱟᱢᱴᱟᱣ ᱥᱟᱺᱦᱤᱡ ᱛᱚᱞᱚᱜᱼᱟ᱾ ᱟᱨ ᱱᱚᱣᱟ ᱫᱚ ᱛᱟᱵᱚ ᱥᱤᱢᱯᱟᱹ ᱥᱟᱹᱲᱤ ᱞᱤᱧ ᱫᱚᱦᱚ ᱟᱠᱟᱫᱼᱟ ᱥᱮ, ᱮᱱᱠᱷᱟᱱ ᱫᱚ ᱠᱷᱩᱵ ᱢᱟᱨᱟᱝ ᱛᱮ ᱯᱟᱥᱱᱟᱣ ᱟᱠᱟᱱᱟ, ᱞᱟᱫᱮ ᱡᱚᱦᱚᱜ ᱵᱟᱭ ᱜᱟᱱᱚᱜᱼᱟ ᱛᱟᱵᱚ᱾ ᱟᱫᱚ ᱢᱤᱫᱴᱟᱝ ᱢᱤᱫᱴᱟᱝ ᱛᱮᱞᱤᱧ ᱵᱟᱹᱭᱥᱟᱹᱣᱮᱫᱼᱟ, ᱢᱤᱫᱴᱟᱝ ᱢᱤᱫᱴᱟᱝ ᱫᱚ ᱵᱟᱝ, ᱢᱤᱫᱴᱟᱝ ᱵᱟᱨᱭᱟ ᱢᱤᱫᱴᱟᱝ ᱵᱟᱨᱭᱟ ᱛᱮ ᱵᱟᱹᱭᱥᱟᱹᱣ ᱦᱩᱭᱩᱜ ᱠᱟᱱᱟ᱾ ᱚᱱᱠᱟᱞᱤᱧ ᱵᱟᱹᱭᱥᱟᱹᱣᱮᱫᱼᱟ ᱛᱟᱵᱚ᱾ ᱵᱟᱹᱭᱥᱟᱹᱣ ᱦᱩᱭ ᱞᱮᱠᱷᱟᱱ ᱦᱟᱸᱜ ᱞᱤᱧ ᱛᱚᱞᱟ᱾ ᱱᱤᱛᱚᱜ ᱫᱚ ᱱᱟᱦᱟᱜ ᱛᱟᱵᱚ ᱱᱚᱜᱼᱚ ᱱᱚᱝᱠᱟ ᱯᱩᱨᱟᱹ ᱛᱚᱞ ᱦᱩᱭ ᱜᱚᱫ ᱠᱮᱜᱼᱟ ᱱᱟᱦᱟᱜ ᱞᱤᱧ᱾ ᱟᱫᱚ ᱱᱤᱛᱚᱜ ᱫᱚ ᱚᱲᱟᱜ ᱱᱟᱦᱟᱜ ᱞᱤᱧ ᱩᱴᱷᱟᱹᱜᱼᱟ᱾ ᱟᱫᱚ ᱛᱮᱦᱮᱧᱟᱜ ᱵᱷᱤᱰᱤᱭᱳ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱨᱮᱵᱚ ᱚᱞᱟ᱾ ᱪᱮᱱᱮᱞ ᱠᱚᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱵᱟᱹᱲᱛᱤ ᱡᱩᱫᱤ ᱱᱚᱣᱟ ᱵᱷᱤᱰᱤᱭᱳ ᱵᱚ ᱠᱩᱥᱤᱭᱟᱜᱼᱟ, ᱮᱱᱠᱷᱟᱱ ᱟᱵᱚᱨᱮᱱ ᱜᱟᱛᱮ ᱠᱚᱲᱟ ᱠᱚᱴᱷᱮᱱ ᱵᱚ ᱥᱮᱭᱟᱨ ᱧᱚᱜ ᱠᱟᱜᱼᱟ᱾ ᱟᱫᱚ ᱛᱮᱦᱮᱧ ᱫᱚ ᱱᱤᱱᱟᱹᱜ ᱨᱮᱜᱮ ᱞᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱞᱟᱥᱟᱬᱦᱮᱫ ᱜᱮ ᱜᱚᱰ ᱡᱚᱦᱟᱨ᱾